ᱟᱨ ᱡᱟᱶᱟᱭ ᱠᱟᱱᱟ, ᱢᱤᱫᱴᱮᱱ ᱜᱤᱫᱽᱨᱟᱹ ᱢᱮᱱᱟᱭ ᱛᱟᱭᱟ, ᱟᱨ ᱢᱤᱫᱴᱮᱱ ᱜᱮᱛᱟᱭᱟ ᱠᱩᱲᱤ, ᱟᱨ ᱠᱚᱲᱟ ᱫᱚ ᱵᱟᱹᱱᱩᱜ ᱠᱚᱛᱟᱭᱟ᱾ ᱟᱨ ᱪᱮᱫ ᱠᱚ ᱢᱮᱱ ᱠᱮᱭᱟ, ᱚᱱᱮ ᱠᱚ ᱢᱮᱱᱟ ᱵᱟᱵᱟ ᱵᱟᱭ ᱛᱟᱦᱮᱱ ᱠᱷᱟᱡ ᱫᱚᱢ ᱵᱟᱹᱱᱩᱜᱼᱟ, ᱦᱮᱸ ᱥᱮ ᱵᱟᱝ? ᱚᱠᱟᱨᱮ ᱮᱱᱛᱮ ᱯᱚᱭᱥᱟ ᱴᱟᱠᱟ ᱤᱱᱟᱹᱜ ᱠᱟᱹᱢᱤ ᱦᱚᱲ ᱴᱷᱮᱱ ᱤᱧ ᱱᱮᱦᱚᱨᱚᱜ ᱠᱟᱱᱟ, ᱟᱜᱟᱨ ᱠᱚ ᱧᱟᱢ ᱞᱮᱠᱷᱟᱡ ᱚᱲᱟᱜ ᱦᱟᱹᱵᱤᱡ ᱠᱚ ᱯᱟᱸᱡᱟ ᱥᱮᱴᱮᱨ ᱠᱟᱭᱟ᱾ ᱟᱨ ᱚᱱᱟ ᱵᱟᱫᱞᱮ ᱠᱩᱪ ᱱᱟ ᱠᱩᱪ ᱪᱮᱫ ᱠᱚ ᱢᱮᱱᱟ, ᱨᱮᱸᱜᱮᱡ ᱦᱤᱥᱟᱹᱵ ᱛᱮ ᱮᱱ ᱦᱚᱸᱠᱚ ᱮᱢᱟ ᱠᱚ ᱜᱮᱭᱟ, 10-15 ᱦᱟᱡᱟᱨ ᱠᱚ ᱢᱮᱱ ᱠᱟᱫᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱟᱵᱚᱣᱟᱜ ᱥᱠᱨᱤᱱ ᱨᱮ ᱢᱤᱫ ᱵᱚᱭᱦᱟ ᱵᱚᱱ ᱧᱮᱞᱮ ᱠᱟᱱᱟ, ᱡᱟᱦᱟᱸ ᱫᱚ ᱫᱤᱱᱮᱥ ᱢᱩᱨᱢᱩ ᱵᱚᱭᱦᱟ᱾ ᱱᱩᱠᱩ ᱜᱮ ᱢᱤᱫ ᱜᱚᱝᱠᱮ ᱡᱟᱦᱟᱸ ᱫᱚᱭ ᱟᱫ ᱟᱠᱟᱱᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱮᱫᱟ ᱦᱟᱸᱜ, ᱱᱚᱣᱟ ᱡᱟᱦᱟᱸ ᱯᱳᱥᱴᱟᱨ ᱠᱟᱱᱟ ᱥᱮ ᱵᱮᱱᱟᱨ ᱠᱟᱱᱟ, ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱰᱤᱴᱮᱞᱥ ᱛᱮᱵᱚᱱ ᱠᱟᱛᱷᱟᱜᱼᱟ, ᱪᱤᱠᱟᱹ ᱞᱮᱠᱟᱛᱮ ᱟᱫ ᱮᱱᱟᱭ, ᱪᱤᱠᱟᱹ ᱞᱮᱠᱟᱛᱮ ᱢᱤᱥᱤᱝ ᱮᱱᱟᱭ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱵᱚᱭᱦᱟ ᱡᱚᱯᱲᱟᱣ ᱨᱮ ᱢᱮᱱᱟᱜ ᱟᱠᱟᱫᱮᱭᱟ᱾ ᱫᱤᱱᱮᱥ ᱵᱚᱭᱦᱟ, ᱮᱛᱚᱦᱚᱵ ᱞᱟᱦᱟ ᱨᱮ ᱱᱟᱥᱮᱱᱟᱜ ᱩᱯᱨᱩᱢ ᱢᱮᱱ ᱛᱟᱢ᱾ ᱤᱧᱟᱹᱜ ᱟᱹᱛᱩ ᱫᱚ ᱦᱩᱭᱩᱜ ᱠᱟᱱᱟ ᱯᱷᱟᱛᱮᱯᱩᱨ, ᱟᱨ ᱰᱤᱥᱴᱨᱤᱠᱴ ᱫᱚ ᱯᱟᱲᱟᱜ ᱠᱟᱱ ᱛᱟᱞᱮᱭᱟ ᱯᱟᱠᱩᱲ, ᱟᱨ ᱛᱷᱟᱱᱟ ᱫᱚ ᱯᱟᱲᱟᱜ ᱠᱟᱱ ᱛᱟᱞᱮᱭᱟ ᱟᱢᱲᱟᱯᱟᱲᱟ᱾ ᱟᱨ ᱚᱠᱚᱭ ᱱᱚᱜᱼᱚᱭ ᱢᱤᱥᱤᱝ ᱞᱮᱠᱟᱛᱮ ᱵᱟᱲᱟᱭ ᱠᱟᱱ, ᱱᱩᱭ ᱫᱚ ᱤᱧ ᱦᱚᱯᱚᱱ ᱵᱟ ᱦᱚᱲ ᱠᱟᱱᱟᱭ᱾ ᱟᱪᱪᱷᱟ, ᱟᱯᱮ ᱫᱚ ᱡᱷᱟᱲᱠᱷᱚᱸᱰ ᱯᱮ ᱯᱟᱲᱟᱜ ᱠᱟᱱᱟ? ᱤᱧ ᱦᱚᱸ ᱦᱚᱞᱟ, ᱦᱮᱸ, ᱡᱷᱟᱲᱠᱷᱚᱸᱰ᱾ ᱟᱨ ᱚᱠᱚᱭ ᱫᱚ ᱱᱚᱜᱼᱚᱭ ᱤᱧ ᱦᱚᱯᱚᱱ ᱵᱟ ᱮᱱᱛᱮ ᱢᱤᱥᱤᱝ ᱞᱮᱠᱟ ᱠᱚ ᱞᱟᱹᱭ ᱠᱟᱱᱟ᱾ ᱛᱚ ᱤᱧ ᱦᱚᱸ ᱦᱚᱞᱟ ᱜᱮᱠᱚ ᱞᱟᱹᱭ ᱠᱟᱫᱤᱧᱟ, ᱟᱫᱚ ᱦᱚᱞᱟ ᱜᱮ ᱡᱚᱛᱚᱧ ᱠᱚᱭ ᱠᱮᱫ ᱠᱚᱣᱟ, ᱫᱮᱱ ᱢᱚᱛᱞᱚᱵ ᱠᱩᱪ ᱵᱚᱱ ᱪᱤᱠᱟᱹᱭᱟ ᱛᱚᱵᱮ᱾ ᱛᱚ ᱟᱫ ᱫᱚᱠᱚ ᱞᱟᱹᱭ ᱠᱟᱱᱟ ᱠᱟᱛᱷᱟᱭ 20 ᱛᱟᱹᱨᱤᱠᱷ ᱚᱠᱴᱳᱵᱚᱨ ᱢᱟᱹᱦᱱᱟᱹ, 2024᱾ ᱟᱨ ᱛᱷᱚᱲᱟ ᱜᱟᱱ ᱪᱮᱫ ᱢᱮᱱ ᱠᱮᱭᱟ ᱠᱚ, ᱚᱱᱟ ᱚᱠᱟ ᱥᱚᱢᱚᱭ ᱫᱟᱹᱲᱮᱫ ᱛᱟᱦᱮᱱᱟ ᱩᱱᱤ, ᱚᱠᱚᱭ ᱫᱟᱹᱲ ᱞᱮᱠᱟᱛᱮ ᱟᱫ ᱠᱟᱱᱟ ᱩᱱᱤ ᱫᱚ, ᱢᱚᱛᱞᱚᱵ ᱯᱟᱜᱽᱞᱟ ᱞᱮᱠᱟᱛᱮ᱾ ᱯᱟᱜᱽᱞᱟ ᱫᱚ ᱵᱚᱞᱮ ᱛᱷᱚᱲᱟ ᱥᱟ ᱵᱚᱞᱮ ᱵᱚᱦᱚᱜ ᱵᱟᱭ ᱠᱟᱹᱢᱤᱭᱮᱫ ᱛᱟᱭ ᱛᱟᱦᱮᱱᱟ, ᱴᱷᱤᱠ ᱜᱮᱭᱟ᱾ ᱛᱷᱚᱲᱟ ᱵᱚᱞᱮ ᱠᱟᱹᱵᱷᱤ ᱠᱟᱹᱵᱷᱤ ᱧᱟᱢ ᱵᱟᱲᱟ ᱞᱮᱫᱮ ᱜᱮᱭᱟ ᱚᱱᱟ ᱫᱚ᱾ ᱛᱚ ᱚᱱᱠᱟ ᱞᱮᱠᱟ ᱛᱮᱜᱮ ᱠᱚ ᱞᱟᱹᱭ ᱠᱟᱱᱟ᱾ ᱟᱫᱚ ᱚᱠᱟ ᱦᱤᱞᱳᱜ ᱮ ᱫᱟᱹᱲᱮᱫ ᱛᱟᱦᱮᱱᱟ, ᱩᱱ ᱦᱤᱞᱳᱜ ᱵᱟᱝ ᱫᱚ ᱤᱧ ᱦᱚᱯᱚᱱ ᱜᱚ ᱦᱚᱲ ᱥᱟᱛᱮ ᱜᱚᱞᱯᱚ ᱫᱚᱭ ᱜᱚᱞᱯᱚ ᱞᱮᱫ ᱜᱮᱭᱟ, ᱩᱱᱤ ᱢᱟᱱᱟ ᱞᱮᱫᱮᱭᱟ ᱟᱞᱚᱢ ᱪᱟᱞᱟᱜᱼᱟ᱾ ᱛᱚ ᱵᱚᱞᱮ ᱮᱱᱦᱚᱸ ᱩᱱᱤ ᱢᱳᱵᱟᱭᱤᱞ ᱮ ᱪᱟᱯᱟᱫ ᱜᱤᱰᱤ ᱠᱟᱫᱟ, ᱵᱟᱝ ᱫᱚ ᱪᱤᱠᱟ, ᱚᱱᱟ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱛᱚ ᱤᱱᱟᱹ ᱦᱟᱹᱵᱤᱡ ᱜᱤᱧ ᱵᱟᱰᱟᱭᱟ ᱤᱧ᱾ ᱟᱫᱚ ᱤᱧ ᱱᱚᱣᱟ ᱜᱮ ᱵᱚᱞᱮᱧ ᱱᱮᱦᱚᱨᱚᱜ ᱠᱟᱱᱟ, ᱵᱚᱞᱮ ᱡᱟᱦᱟᱸ ᱨᱮᱜᱮ ᱟᱜᱟᱨ ᱡᱟᱢᱢᱩ ᱠᱟᱥᱢᱤᱨ ᱥᱮᱫ ᱨᱮᱠᱚ ᱞᱟᱹᱭ ᱠᱟᱱᱟ, ᱡᱟᱢᱢᱩ ᱠᱟᱥᱢᱤᱨ ᱥᱮᱫ ᱨᱮ ᱟᱫ ᱠᱚ ᱞᱟᱹᱭ ᱠᱟᱱᱟ, ᱵᱚᱞᱮ ᱡᱟᱫᱟ ᱫᱤᱱ ᱵᱟᱭ ᱦᱩᱭ ᱠᱟᱱ ᱠᱷᱟᱡ, ᱢᱚᱛᱞᱚᱵ ᱚᱱᱟ ᱠᱚᱨᱮ ᱜᱮ ᱢᱮᱱᱟᱭᱟ᱾ ᱛᱤᱱᱟᱹᱜ ᱠᱟᱹᱢᱤ ᱦᱚᱲ ᱴᱷᱮᱱ ᱤᱧ ᱱᱮᱦᱚᱨᱚᱜ ᱠᱟᱱᱟ, ᱟᱜᱟᱨ ᱠᱚ ᱧᱟᱢ ᱞᱮᱠᱷᱟᱡ ᱚᱲᱟᱜ ᱦᱟᱹᱵᱤᱡ ᱠᱚ ᱯᱟᱸᱡᱟ ᱥᱮᱴᱮᱨ ᱠᱟᱭᱟ᱾ ᱟᱨ ᱚᱱᱟ ᱵᱟᱫᱞᱮ ᱠᱩᱪ ᱱᱟ ᱠᱩᱪ ᱪᱮᱫ ᱠᱚ ᱢᱮᱱᱟ, ᱨᱮᱸᱜᱮᱡ ᱦᱤᱥᱟᱹᱵ ᱛᱮ ᱮᱱ ᱦᱚᱸᱠᱚ ᱮᱢᱟ ᱠᱚ ᱜᱮᱭᱟ, 10-15 ᱦᱟᱡᱟᱨ ᱠᱚ ᱢᱮᱱ ᱠᱟᱫᱟ᱾ ᱛᱚ ᱵᱚᱞᱮ ᱤᱧ ᱠᱟᱹᱢᱤ ᱦᱚᱲ ᱴᱷᱮᱱ ᱚᱱᱟᱜᱤᱧ ᱱᱮᱦᱚᱨᱚᱜ ᱠᱟᱱᱟ ᱡᱮ ᱵᱚᱞᱮ ᱫᱟᱭᱟ ᱠᱟᱛᱮ ᱯᱟᱸᱡᱟ ᱟᱹᱜᱩ ᱠᱟᱭ ᱯᱮ ᱟᱨ ᱯᱟᱸᱡᱟ ᱥᱮᱴᱮᱨ ᱠᱟᱭ ᱯᱮ ᱚᱲᱟᱜ᱾ ᱟᱪᱪᱷᱟ, ᱧᱩᱛᱩᱢ ᱢᱤᱫ ᱫᱷᱟᱣ ᱞᱟᱹᱭ ᱟᱠᱚᱢ, ᱪᱮᱫ ᱛᱟᱭ ᱧᱩᱛᱩᱢ, ᱟᱨ ᱢᱟᱱᱮ, ᱦᱮᱸ, ᱠᱟᱹᱴᱤᱡ ᱮᱰᱨᱮᱥ ᱞᱟᱹᱭ ᱟᱠᱚᱢ ᱟᱡᱟᱜ᱾ ᱩᱱᱤᱭᱟᱜ ᱧᱩᱛᱩᱢ ᱫᱚ ᱠᱟᱱ ᱛᱟᱭᱟ ᱥᱤᱨᱤᱛᱟᱱ ᱵᱮᱥᱨᱟ ᱟᱨ ᱩᱱᱤᱭᱟᱜ ᱜᱨᱟᱢ ᱫᱚ ᱵᱟᱨᱦᱟᱵᱟᱫᱽ ᱯᱟᱲᱟᱜ ᱠᱟᱱ ᱛᱟᱭᱟ ᱟᱨ ᱚᱠᱟ ᱯᱳᱥᱴ ᱫᱚ ᱯᱟᱲᱟᱜ ᱠᱟᱱ ᱛᱟᱭᱟ ᱵᱟᱹᱞᱤᱭᱟᱹ ᱰᱟᱸᱜᱟᱞ ᱟᱨ ᱛᱷᱟᱱᱟ ᱫᱚ ᱯᱟᱲᱟᱜ ᱠᱟᱱᱟ ᱢᱚᱦᱮᱥᱯᱩᱨ ᱟᱨ ᱰᱤᱥᱴᱨᱤᱠᱴ ᱫᱚ ᱯᱟᱠᱩᱲ ᱡᱮᱞᱟ ᱜᱮ ᱯᱟᱲᱟᱜ ᱠᱟᱱ ᱛᱟᱠᱚᱣᱟ᱾ ᱮᱠᱟᱞ, ᱚᱱᱟ ᱥᱟᱶᱛᱮ ᱱᱚᱣᱟ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱩᱱᱤᱭᱟᱜ ᱰᱤᱴᱮᱞᱥ ᱵᱚᱱ ᱧᱮᱞ ᱫᱟᱲᱮᱭᱟᱜᱼᱟ᱾ ᱚᱱᱟ ᱥᱟᱶᱛᱮ ᱡᱟᱦᱟᱸ ᱠᱚᱱᱴᱟᱠᱴ ᱱᱟᱢᱵᱟᱨ ᱮᱢ ᱟᱠᱟᱱᱟ, ᱯᱮᱭᱟ ᱯᱮᱭᱟ ᱠᱚᱱᱴᱟᱠᱴ ᱱᱟᱢᱵᱟᱨ, ᱱᱚᱣᱟ ᱠᱚᱦᱚᱸ ᱟᱯᱮ ᱥᱟᱱᱟᱢᱟᱜ ᱥᱠᱨᱤᱱ ᱨᱮᱯᱮ ᱧᱮᱞ ᱫᱟᱲᱮᱭᱟᱜᱼᱟ᱾ ᱮᱱᱠᱷᱟᱱ ᱩᱱᱤᱭᱟᱜ ᱦᱟᱭᱤᱴ ᱛᱤᱱᱟᱹᱜ ᱜᱟᱱ ᱦᱩᱭᱩᱜ ᱛᱟᱭᱟ? ᱩᱱᱤᱭᱟᱜ ᱦᱟᱭᱤᱴ ᱢᱤᱱᱤᱢᱟᱢ 5 ᱯᱷᱩᱴ ᱜᱟᱱ ᱦᱩᱭᱩᱜᱼᱟ᱾ ᱛᱮ ᱩᱥᱩᱞ ᱜᱮᱭᱟ ᱵᱚᱞᱮ, ᱢᱤᱰᱤᱭᱟᱢ, ᱢᱚᱛᱞᱚᱵ ᱢᱤᱰᱤᱭᱟᱢ ᱥᱟᱭᱤᱡ ᱫᱚ ᱵᱚᱞᱮ ᱪᱮᱫ ᱠᱚ ᱢᱮᱱ ᱠᱮᱭᱟ, ᱦᱩᱭᱩᱜᱼᱟ ᱟᱨᱟᱢ ᱛᱮ᱾ ᱩᱥᱩᱞ ᱜᱮᱭᱟᱢ, 5 ᱯᱷᱤᱴ ᱫᱚ ᱭᱟ 4.5 ᱯᱷᱤᱴ᱾ ᱟᱨ ᱪᱮᱫ ᱞᱮᱠᱟ, ᱢᱟᱱᱮ ᱯᱟᱛᱞᱟ ᱜᱮᱭᱟᱭ ᱥᱮ ᱢᱚᱴᱟ ᱜᱮᱭᱟᱭ, ᱪᱮᱫ ᱞᱮᱠᱟ ᱦᱚᱲᱢᱚ ᱛᱟᱭ? ᱢᱚᱴᱟ ᱦᱚᱸ ᱢᱤᱰᱤᱭᱟᱢ ᱨᱮ ᱢᱮᱱᱟᱭᱟ, ᱟᱹᱰᱤ ᱦᱚᱸ ᱵᱟᱭ ᱢᱚᱨᱚᱴᱟ᱾ ᱪᱮᱫ ᱠᱚ ᱢᱮᱱ ᱠᱮᱭᱟ, ᱟᱫᱚ ᱮᱱᱛᱮᱫ ᱱᱤᱛᱚᱜ ᱫᱚ ᱮᱱᱛᱮᱫ ᱪᱤᱠᱟᱹᱭᱮᱱᱟ, ᱮᱱᱛᱮᱫ ᱤᱱᱟᱹᱜ ᱫᱚ ᱢᱚᱨᱚᱴ ᱵᱟᱭ ᱛᱟᱦᱮᱸ ᱠᱟᱱᱟ᱾ ᱟᱫᱚ ᱱᱤᱛᱚᱜ ᱫᱚ ᱮᱱᱛᱮᱫ ᱤᱱᱟᱹᱜ ᱫᱤᱱ ᱦᱩᱭᱮᱱ ᱠᱷᱟᱡ ᱛᱤᱱᱟᱹᱜ ᱜᱟᱱᱮ ᱡᱚᱢ ᱧᱟᱢ ᱫᱟ ᱥᱮ ᱵᱟᱭ ᱧᱟᱢ ᱫᱟ, ᱚᱱᱟ ᱯᱷᱤᱨ ᱵᱷᱤ ᱵᱚᱞᱮ ᱮᱱᱦᱚᱸ ᱫᱟᱭᱟ ᱠᱟᱛᱮ ᱟᱜᱟᱨ ᱛᱷᱚᱲᱟ ᱯᱮ ᱩᱯᱨᱩᱢ ᱞᱮᱠᱷᱟᱡ ᱟᱨ ᱯᱮ ᱮᱠᱮᱵᱟᱨᱮ ᱡᱟᱦᱟᱸ ᱞᱮᱠᱟ ᱫᱚ ᱥᱠᱨᱤᱱ ᱨᱮ ᱡᱟᱦᱟᱸ ᱪᱷᱚᱵᱤ ᱯᱮ ᱧᱮᱞ ᱮᱫᱟ ᱦᱟᱸᱜ, ᱱᱚᱣᱟ ᱪᱷᱚᱵᱤ ᱡᱟᱦᱟᱸᱭ ᱜᱮ ᱱᱩᱭ ᱯᱮ ᱧᱮᱞ ᱧᱟᱢᱮᱭᱟ ᱯᱮ ᱦᱟᱸᱜ, ᱮᱱᱛᱮ ᱠᱷᱟᱱ ᱡᱩᱫᱤ ᱟᱯᱮ ᱯᱮ ᱧᱮᱞ ᱧᱟᱢᱮᱭᱟ, ᱠᱚᱱᱴᱟᱠᱴ ᱱᱟᱢᱵᱟᱨ ᱧᱮᱞᱚᱜ ᱠᱟᱱᱟ, ᱱᱚᱣᱟ ᱠᱚᱱᱴᱟᱠᱴ ᱱᱟᱢᱵᱟᱨ ᱛᱮ ᱱᱮᱦᱚᱨ ᱛᱟᱵᱚᱱ ᱯᱮ, ᱚᱲᱟᱜ ᱛᱮᱯᱮ ᱥᱮᱴᱮᱨ ᱫᱟᱲᱮᱭᱟᱭᱟ᱾ ᱡᱟᱦᱟᱸ ᱜᱮ ᱟᱠᱚ ᱨᱟᱹᱥᱠᱟᱹ ᱛᱮ 15 ᱛᱷᱮᱠᱮ 10,000 ᱠᱚ ᱮᱢᱟ ᱯᱮᱭᱟ, ᱱᱚᱣᱟ ᱦᱚᱸᱠᱚ ᱢᱮᱱ ᱟᱠᱟᱫᱟ᱾ ᱡᱩᱫᱤ ᱯᱮ ᱧᱟᱢᱮ ᱠᱷᱟᱱ, ᱮᱱᱠᱷᱟᱱ ᱱᱮᱦᱚᱨᱚᱜᱼᱟ ᱡᱟᱹᱥᱛᱤ ᱠᱷᱚᱱᱟᱜ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ᱾ ᱱᱚᱝᱠᱟᱱᱟᱜ ᱢᱤᱥᱤᱝ ᱠᱮᱥ ᱨᱮ ᱫᱚᱢᱮ ᱡᱟᱹᱥᱛᱤ ᱧᱮᱞᱚᱜ ᱠᱟᱱᱟ, ᱧᱟᱢᱚᱜ ᱢᱟᱠᱚ, ᱱᱚᱣᱟ ᱜᱮ ᱱᱮᱦᱚᱨ ᱛᱟᱦᱮᱱᱟ᱾ ᱢᱩᱪᱟᱹᱫ ᱨᱮ ᱪᱮᱫ ᱮᱢ ᱢᱮᱱᱟ ᱵᱚᱭᱦᱟ? ᱢᱩᱪᱟᱹᱫ ᱨᱮ ᱪᱮᱫ ᱤᱧ ᱢᱮᱱᱟ, ᱵᱚᱞᱮ ᱯᱟᱸᱡᱟ ᱥᱮᱴᱮᱨ ᱠᱟᱭ ᱯᱮ, ᱟᱨ ᱯᱟᱸᱡᱟ ᱥᱮ ᱧᱟᱢ ᱞᱮᱠᱷᱟᱡ ᱯᱮ ᱯᱟᱸᱡᱟ ᱥᱮᱴᱮᱨ ᱠᱟᱭ ᱯᱮ᱾ ᱟᱨ ᱮᱱᱛᱮ ᱚᱲᱟᱜ ᱥᱮᱫ ᱠᱷᱚᱱ ᱤᱭᱟᱹ ᱦᱩᱭᱩᱜᱼᱟ, ᱢᱚᱛᱞᱚᱵ ᱩᱱᱤ ᱞᱟᱹᱜᱤᱫ ᱚᱠᱚᱭ ᱯᱟᱸᱡᱟ ᱥᱮᱴᱮᱨ ᱠᱟᱭᱟ ᱩᱱᱤ ᱞᱟᱹᱜᱤᱫ ᱦᱚᱸ ᱠᱩᱪ ᱞᱮ ᱫᱚᱦᱚ ᱟᱠᱟᱫᱟ, ᱡᱮ ᱵᱚᱞᱮ ᱫᱟᱭᱟ ᱠᱟᱛᱮ ᱤᱧ ᱢᱮᱱᱟ ᱚᱠᱚᱭ ᱧᱟᱢ ᱞᱮᱠᱷᱟᱡ ᱯᱟᱸᱡᱟ ᱥᱮᱴᱮᱨ ᱠᱟᱭ ᱯᱮ ᱚᱲᱟᱜ ᱫᱚ, ᱵᱚᱞᱮ ᱪᱮᱫ ᱠᱚ ᱢᱮᱱ ᱠᱮᱭᱟ, ᱚᱱᱟ ᱨᱮᱱᱟᱜ ᱯᱷᱟᱭᱫᱟ ᱞᱮ ᱧᱮᱞ ᱦᱚᱪᱚ ᱯᱮᱭᱟ᱾ ᱢᱮᱱᱮᱫ ᱛᱟᱦᱮᱱᱤᱧ ᱵᱚᱞᱮ ᱩᱱᱤ ᱨᱮᱱ ᱢᱤᱫᱴᱮᱱ ᱠᱩᱲᱤ ᱢᱮᱱᱟᱭᱟ, ᱠᱩᱲᱤ ᱦᱩᱭᱩᱜ ᱠᱟᱱᱟᱭ ᱢᱚᱛᱞᱚᱵ 18 ᱥᱟᱞ ᱜᱟᱱᱮ ᱦᱩᱭᱩᱜ ᱠᱟᱱᱟ, ᱟᱨ ᱡᱟᱶᱟᱭ ᱠᱟᱱᱟ, ᱢᱤᱫᱴᱮᱱ ᱜᱤᱫᱽᱨᱟᱹ ᱢᱮᱱᱟᱭ ᱛᱟᱭᱟ, ᱟᱨ ᱢᱤᱫᱴᱮᱱ ᱜᱮᱛᱟᱭ ᱠᱩᱲᱤᱭᱟ, ᱠᱚᱲᱟ ᱫᱚ ᱵᱟᱹᱱᱩᱜ ᱠᱚᱛᱟᱭᱟ᱾ ᱟᱨ ᱪᱮᱫ ᱠᱚ ᱢᱮᱱ ᱠᱮᱭᱟ, ᱚᱱᱮ ᱠᱚ ᱢᱮᱱᱟ ᱵᱟᱵᱟ ᱵᱟᱭ ᱛᱟᱦᱮᱱ ᱠᱷᱟᱡ ᱫᱚᱢ ᱵᱟᱹᱱᱩᱜᱼᱟ, ᱦᱮᱸ ᱥᱮ ᱵᱟᱝ? ᱚᱠᱟᱨᱮ ᱛᱮ ᱯᱚᱭᱥᱟ ᱴᱟᱠᱟ ᱧᱟᱢ ᱛᱮ, ᱜᱚᱜᱚ ᱦᱚᱲ ᱫᱚ ᱚᱠᱟ ᱨᱮᱠᱚ ᱧᱟᱢ ᱛᱟᱵᱚᱱᱟ ᱟᱵᱚᱨᱮᱱ? ᱟᱫᱚ ᱚᱱᱮ ᱛᱮ ᱵᱚᱞᱮᱧ ᱢᱮᱱᱫᱟ ᱵᱚᱞᱮ ᱫᱟᱭᱟ ᱥᱮ ᱫᱟᱭᱟ ᱵᱚᱞᱮ ᱩᱱᱤ ᱵᱚᱞᱮ ᱯᱟᱸᱡᱟ ᱧᱟᱢ ᱞᱮᱠᱷᱟᱡ ᱠᱚ ᱯᱟᱸᱡᱟ ᱥᱮᱴᱮᱨ ᱠᱮᱭᱟ᱾ ᱮᱱᱛᱮᱫ ᱪᱮᱫ ᱠᱚ ᱢᱮᱱ ᱠᱮᱭᱟ, ᱢᱤᱫᱴᱮᱱ ᱠᱩᱲᱤ ᱜᱤᱫᱽᱨᱟᱹ ᱠᱟᱱ ᱠᱷᱟᱡ ᱱᱤᱛ ᱠᱷᱚᱱ ᱫᱩᱠ ᱮ ᱧᱮᱞᱟ, ᱛᱚ ᱩᱱᱤᱭᱟᱜ ᱢᱚᱱ ᱨᱮ ᱥᱮ ᱤᱭᱟᱹ ᱨᱮ ᱡᱤᱣᱤ ᱨᱮ ᱪᱮᱫ ᱪᱟᱞᱟᱜ ᱛᱟᱭᱟ, ᱚᱱᱟ ᱤᱫᱤᱧ ᱢᱮᱱᱫᱟ᱾ ᱤᱧ ᱫᱚ ᱩᱱᱤ ᱟᱡ ᱫᱟᱫᱟ ᱞᱮᱠᱟᱧ ᱯᱟᱲᱟᱜ ᱠᱟᱱᱟ ᱵᱚᱞᱮ᱾ ᱢᱮᱱᱮᱫ ᱛᱟᱦᱮᱱᱤᱧ ᱵᱚᱞᱮ ᱪᱮᱫ ᱠᱚ ᱢᱮᱱᱟ, ᱦᱚᱞᱟ ᱢᱟᱦᱱᱫᱮᱨ ᱜᱮ ᱤᱧ ᱦᱚᱯᱚᱱ ᱜᱚ ᱟᱞᱮ ᱚᱲᱟᱜ ᱦᱮᱡ ᱠᱟᱱᱟ, ᱴᱷᱤᱠ ᱜᱮᱭᱟ᱾ ᱟᱫᱚᱭ ᱞᱟᱹᱭ ᱮᱫᱟ, ᱫᱟᱭᱟ ᱜᱮ ᱟᱸᱡᱚᱢᱮᱫ ᱫᱟ, ᱴᱷᱤᱠ ᱜᱮᱭᱟ, ᱤᱧ ᱠᱩᱥᱤᱥᱟ, ᱛᱤᱱᱟᱹᱜ ᱤᱧ ᱠᱩᱥᱤᱥ ᱫᱟᱲᱮᱭᱟᱜᱼᱟ ᱤᱧ ᱠᱩᱥᱤᱥᱟ ᱤᱧ, ᱛᱚ ᱤᱧ ᱯᱷᱳᱴᱳ ᱟᱨ ᱱᱚᱣᱟ ᱠᱚ ᱥᱮᱭᱟᱨ ᱟᱹᱧ ᱯᱮ᱾ ᱛᱚ ᱚᱱᱮ ᱛᱮ ᱦᱚᱞᱟ ᱜᱮ ᱟᱢ ᱤᱧ ᱠᱚᱱᱴᱮᱠᱴ ᱠᱮᱫ ᱢᱮᱭᱟ᱾ ᱟᱭᱢᱟ ᱫᱤᱱ ᱠᱷᱚᱱ ᱜᱮ ᱟᱢᱟᱜ ᱵᱷᱤᱰᱤᱭᱳᱧ ᱧᱮᱞᱮᱫ ᱛᱟᱦᱮᱱᱟ, ᱟᱫᱚ ᱢᱮᱱ ᱠᱮᱫᱟ ᱥᱮ ᱟᱨᱡᱮᱱᱴ ᱯᱟᱲᱟᱜ ᱠᱷᱟᱡ ᱫᱚ ᱮᱱᱛᱮ ᱟᱯᱮ ᱢᱮᱱᱟᱜ ᱯᱮᱭᱟ ᱥᱟᱯᱳᱨᱴ ᱞᱟᱹᱜᱤᱫ, ᱟᱯᱮ ᱫᱟᱫᱟ ᱞᱟᱹᱴᱩ ᱦᱚᱲ᱾ ᱟᱵᱚ ᱥᱟᱱᱛᱟᱲ ᱥᱚᱢᱟᱡᱽ ᱨᱮᱦᱚᱸ ᱱᱤᱛ ᱢᱟ ᱮᱱᱛᱮ ᱯᱩᱨᱟ ᱟᱵᱚᱣᱟᱜ ᱥᱳᱥᱟᱞ ᱢᱤᱰᱤᱭᱟ ᱨᱮᱦᱚᱸ ᱪᱟᱞᱟᱜ ᱠᱟᱱ ᱛᱟᱵᱚᱱᱟ᱾ ᱟᱨ ᱚᱱᱮ ᱛᱤᱧ ᱢᱮᱱᱫᱟ, ᱟᱪᱪᱷᱟ, ᱠᱩᱪ ᱱᱟ ᱠᱩᱪ ᱤᱧ ᱵᱮᱵᱚᱥᱛᱷᱟ ᱟᱯᱮ ᱠᱟᱱᱟ, ᱤᱧ ᱛᱤᱱᱟᱹᱜ ᱤᱧ ᱫᱟᱲᱮᱭᱟᱜ ᱠᱟᱱᱟ ᱩᱱᱟᱹᱜ ᱤᱧ ᱫᱟᱲᱮᱭᱟᱜ ᱠᱟᱱᱟ, ᱫᱟᱲᱮᱭᱟᱜᱼᱟ ᱵᱚᱞᱮ, ᱠᱩᱥᱤᱥᱟ ᱵᱚᱞᱮ᱾ ᱟᱫᱚᱧ ᱠᱟᱫᱟ, ᱟᱫᱚᱧ ᱚᱱᱮ ᱛᱮ ᱦᱚᱞᱟ ᱜᱮ ᱟᱢᱤᱧ ᱠᱚᱱᱴᱮᱠᱴ ᱠᱮᱫ ᱢᱮᱭᱟ᱾ ᱟᱫᱚ ᱤᱧ ᱢᱮᱱᱮᱫ ᱛᱟᱦᱮᱱᱟ ᱡᱮ ᱵᱚᱞᱮ ᱟᱢᱮᱢ ᱨᱟᱠᱟᱵᱟ ᱥᱮ ᱵᱟᱢ ᱨᱟᱠᱟᱵᱟ, ᱚᱱᱟ ᱦᱚᱸᱧ ᱵᱚᱛᱚᱨᱚᱜ ᱠᱟᱱ ᱛᱟᱦᱮᱱ ᱜᱮᱭᱟ᱾ ᱯᱷᱤᱨ ᱵᱷᱤ ᱤᱧ ᱠᱩᱥᱤᱥ ᱫᱟ ᱠᱟᱫᱟ, ᱦᱟᱯᱮ ᱟᱪᱪᱷᱟ, ᱤᱧᱟᱹᱜ ᱫᱩᱠ ᱨᱮᱢᱟᱧ ᱯᱟᱲᱟᱣ ᱟᱠᱟᱱ ᱛᱮ, ᱪᱮᱫ ᱠᱚ ᱢᱮᱱᱟ, ᱟᱯᱱᱟᱨ ᱦᱚᱲ ᱠᱟᱱ ᱜᱮᱭᱟ ᱛᱮ, ᱟᱯᱱᱟᱨ ᱫᱚ ᱪᱮᱫ ᱵᱚᱞᱮ ᱯᱩᱨᱟ ᱟᱯᱱᱟᱨ ᱦᱚᱲ ᱠᱟᱱᱟᱭ ᱩᱱᱤ᱾ ᱠᱷᱩᱫ ᱢᱚᱛᱞᱚᱵ ᱪᱮᱫ ᱠᱚ ᱢᱮᱱᱟ, ᱪᱮᱫ ᱞᱮᱠᱟ ᱟᱞᱟᱜᱽ ᱜᱮᱭᱟ ᱛᱮ᱾ ᱮᱠᱮᱵᱟᱨᱮ᱾ ᱪᱚᱞᱚ, ᱮᱱᱠᱷᱟᱱ ᱱᱚᱜᱼᱚᱭ ᱢᱤᱫᱴᱮᱱ ᱡᱤᱱᱤᱥ ᱤᱧ ᱠᱞᱤᱭᱟᱨ ᱠᱟᱜ ᱠᱟᱱᱟ, ᱡᱟᱦᱟᱸᱭ ᱠᱚᱯᱮ ᱫᱤᱥᱟᱹ ᱦᱩᱫᱤᱥ ᱮᱫᱟ ᱡᱮ ᱤᱧ ᱯᱷᱳᱱ ᱤᱧ ᱨᱟᱠᱟᱵᱟ ᱥᱮ ᱵᱟᱝᱟ, ᱮᱱᱛᱮᱠᱷᱟᱱ ᱡᱩᱫᱤ ᱤᱧ ᱵᱮᱥᱛᱚ ᱨᱤᱧ ᱛᱟᱦᱮᱱᱟ, ᱵᱟᱝ ᱤᱧ ᱨᱟᱠᱟᱵ ᱮᱫᱟ, ᱮᱱᱠᱷᱟᱱ ᱦᱳᱣᱟᱴᱥᱮᱯ ᱨᱮᱯᱮ ᱠᱚᱱᱴᱮᱠᱟ, ᱤᱧ ᱞᱚᱜᱚᱱ ᱥᱟᱺᱦᱤᱡ ᱜᱮ ᱟᱯᱮ ᱨᱤᱯᱞᱟᱭ ᱤᱧ ᱮᱢᱟ ᱯᱮᱭᱟ, ᱟᱨ ᱞᱟᱹᱠᱛᱤ ᱡᱟᱹᱱᱤᱡ ᱯᱷᱳᱱ ᱦᱚᱸᱧ ᱯᱷᱳᱱ ᱟᱯᱮᱭᱟ᱾ ᱮᱱᱠᱷᱟᱱ ᱱᱚᱣᱟ ᱜᱤᱧ ᱱᱮᱦᱚᱨᱚᱜᱼᱟ ᱢᱩᱪᱟᱹᱫ ᱨᱮ, ᱡᱮ ᱡᱟᱹᱥᱛᱤ ᱠᱷᱚᱱᱟᱜ ᱡᱟᱹᱥᱛᱤ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱤᱭᱩᱴᱤᱭᱩᱵᱟᱨ ᱠᱚᱴᱷᱮᱱ ᱱᱚᱣᱟᱧ ᱱᱮᱦᱚᱨᱚᱜᱼᱟ ᱡᱮ ᱟᱯᱮ ᱠᱚᱦᱚᱸ ᱱᱚᱣᱟ ᱤᱫᱤ ᱠᱟᱛᱮ ᱵᱷᱤᱰᱤᱭᱳ ᱛᱮᱭᱟᱨ ᱛᱟᱵᱚᱱ ᱯᱮ᱾ ᱡᱩᱫᱤ ᱟᱯᱮᱭᱟᱜ ᱢᱤᱫᱴᱟᱝ ᱵᱷᱤᱰᱤᱭᱳ ᱛᱮ ᱢᱤᱫ ᱦᱚᱲ ᱧᱟᱢ ᱠᱮᱫᱮᱭᱟ ᱠᱚ ᱥᱮ ᱩᱱᱤᱭᱟᱜ ᱡᱤᱣᱤ ᱛᱟᱭ ᱵᱟᱧᱪᱟᱣ ᱮᱱᱟ, ᱮᱱᱠᱷᱟᱱ ᱫᱚ ᱟᱹᱰᱤ ᱱᱟᱯᱟᱭ ᱠᱟᱛᱷᱟ, ᱱᱚᱣᱟ ᱠᱷᱚᱱᱟᱜ ᱱᱟᱯᱟᱭ ᱠᱟᱛᱷᱟ ᱵᱟᱭ ᱦᱩᱭ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱱᱚᱣᱟ ᱜᱤᱧ ᱱᱮᱦᱚᱨᱚᱜᱼᱟ ᱡᱮ ᱡᱟᱹᱥᱛᱤ ᱠᱷᱚᱱᱟᱜ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ, ᱡᱟᱛᱮ ᱛᱮ ᱱᱩᱭ ᱦᱚᱯᱚᱱ ᱵᱟ ᱥᱮ ᱢᱤᱫ ᱦᱚᱲᱤᱡ ᱵᱟᱵᱟ ᱟᱡ ᱴᱷᱮᱱᱮ ᱥᱮᱴᱮᱨᱚᱜ ᱢᱟᱭ, ᱱᱚᱣᱟᱴᱟᱜ ᱜᱤᱧ ᱱᱮᱦᱚᱨᱚᱜᱼᱟ᱾ ᱟᱨ ᱥᱟᱱᱟᱢ ᱠᱚᱜᱮ ᱡᱚᱲᱛᱤ ᱟᱛᱮ ᱱᱮᱦᱚᱨ ᱛᱟᱦᱮᱸᱭᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱤᱧ ᱥᱮᱫ ᱠᱷᱚᱱ ᱦᱚᱸ ᱡᱚᱦᱟᱨ᱾